ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱵᱟᱡᱟᱨ ᱥᱮᱫ ᱤᱧ ᱢᱚᱦᱰᱟᱣ ᱟᱠᱟᱱ ᱛᱟᱵᱚᱱᱟ ᱛᱮᱦᱮᱧ ᱫᱚ ᱛᱚᱣᱟ ᱠᱚᱧ ᱟᱹᱜᱩᱭ ᱞᱟᱹᱜᱤᱫ᱾ ᱠᱷᱤᱨ ᱞᱮ ᱵᱮᱱᱟᱣᱟ ᱛᱮᱦᱮᱧ ᱫᱚ, ᱟᱫᱚ ᱚᱱᱟ ᱨᱮᱱᱟᱜ ᱥᱟᱢᱟᱱ ᱠᱚᱧ ᱟᱹᱜᱩ ᱞᱟᱹᱜᱤᱫ᱾ ᱪᱚᱞᱚ ᱵᱞᱚᱜ ᱨᱮ ᱞᱟᱜᱟᱣ ᱜᱮ ᱛᱟᱦᱮᱱ᱾ ᱟᱫᱚ ᱱᱚᱜᱼᱚ ᱱᱚᱣᱟ ᱠᱚ ᱥᱟᱢᱟᱱ ᱤᱧ ᱟᱹᱜᱩ ᱟᱠᱟᱫ ᱛᱟᱵᱚᱱᱟ, ᱱᱚᱜᱼᱚᱭ ᱛᱚᱣᱟ ᱢᱤᱫ ᱵᱳᱛᱚᱞ ᱤᱧ ᱟᱹᱜᱩ ᱠᱮᱫᱟ᱾ ᱤᱱᱟᱹ ᱠᱟᱛᱮ ᱱᱚᱣᱟ ᱵᱚᱱ ᱧᱮᱞᱮᱫ ᱠᱟᱱᱟ ᱠᱷᱤᱨ ᱪᱟᱣᱞᱮ ᱢᱤᱫ ᱯᱞᱮᱴ, ᱱᱚᱣᱟᱧ ᱟᱹᱜᱩ ᱟᱠᱟᱫ ᱛᱟᱵᱚᱱᱟ, ᱱᱚᱣᱟᱛᱮ ᱵᱮᱱᱟᱣ ᱦᱩᱭᱩᱜᱼᱟ ᱱᱟᱦᱟᱜ᱾ ᱤᱱᱟᱹ ᱠᱟᱛᱮ ᱱᱚᱣᱟ ᱫᱚ ᱮᱞᱟᱪᱤᱧ ᱟᱹᱜᱩ ᱟᱠᱟᱫ ᱛᱟᱵᱚᱱᱟ ᱱᱚᱜᱼᱚᱭ᱾ ᱤᱱᱟᱹ ᱠᱟᱛᱮ ᱱᱚᱣᱟ ᱫᱚ ᱠᱤᱥᱢᱤᱥ ᱤᱧ ᱟᱹᱜᱩ ᱟᱠᱟᱫᱟ᱾ ᱛᱚ ᱱᱚᱣᱟ ᱠᱚᱛᱮ ᱜᱮ ᱱᱟᱦᱟᱜ ᱪᱮᱫ ᱞᱮᱠᱟ ᱢᱮᱰᱟᱢ ᱤᱧ ᱨᱮᱱᱮ ᱵᱮᱱᱟᱣᱟ, ᱟᱫᱚ ᱵᱚᱱ ᱧᱮᱞ ᱦᱚᱪᱚ ᱵᱚᱱᱟ ᱱᱟᱦᱟᱜ ᱪᱮᱫ ᱞᱮᱠᱟᱭ ᱵᱮᱱᱟᱣ ᱮᱫᱟ ᱟᱨ ᱢᱮᱰᱟᱢ ᱪᱮᱫ ᱠᱚ ᱪᱤᱠᱟᱹ ᱫᱟ ᱞᱟᱦᱟ ᱥᱮᱫ ᱧᱮᱞ ᱦᱚᱪᱚ ᱵᱚᱱᱟ᱾ ᱚᱠᱟ ᱥᱮᱫ ᱨᱮ ᱪᱮᱫ ᱮᱢ ᱪᱤᱠᱟᱹᱭᱮᱫᱟ? ᱟᱹᱞᱩᱧ ᱜᱮᱫ ᱫᱟ᱾ ᱪᱤᱠᱟᱹ ᱞᱟᱹᱜᱤᱫ ᱟᱹᱞᱩ? ᱟᱹᱞᱩ ᱵᱷᱩᱡᱤᱭᱟᱹᱧ ᱵᱮᱱᱟᱣᱟ᱾ ᱚ, ᱱᱚᱜᱼᱚ ᱱᱟ ᱟᱹᱞᱩ᱾ ᱦᱮᱸ᱾ ᱪᱮᱫ ᱞᱮᱠᱟᱢ ᱠᱤᱛᱤ ᱠᱤᱛᱤ ᱠᱟᱹᱴᱤᱡ ᱠᱟᱹᱴᱤᱡ ᱮᱢ ᱜᱮᱫᱟ? ᱱᱟ, ᱱᱟ, ᱱᱟ᱾ ᱵᱷᱩᱡᱤᱭᱟᱹ ᱣᱟᱞᱟ ᱫᱚ ᱚᱱᱠᱟ ᱠᱚ ᱜᱮᱫᱟ᱾ ᱱᱚᱣᱟ ᱵᱷᱩᱡᱤᱭᱟᱹ ᱟᱨ ᱪᱮᱫ ᱠᱚᱢ ᱡᱚᱢ ᱦᱚᱪᱚ ᱵᱚᱱᱟ ᱛᱮᱦᱮᱧ ᱫᱚ? ᱵᱷᱩᱡᱤᱭᱟᱹ ᱟᱨ ᱨᱩᱴᱤ ᱟᱨ ᱠᱷᱤᱨ᱾ ᱦᱮᱸ, ᱢᱟ ᱜᱮᱫ ᱵᱟᱲᱟ ᱠᱟᱛᱮ ᱛᱚ ᱟᱨ ᱵᱮᱱᱟᱣ ᱢᱮ᱾ ᱵᱷᱩᱡᱤᱭᱟᱹ ᱠᱟᱱ ᱛᱟᱵᱚᱱᱟ ᱱᱚᱜᱼᱚ ᱱᱚᱰᱮ ᱱᱤᱛᱚᱜ ᱫᱚ ᱱᱚᱜᱼᱚᱭ ᱱᱚᱣᱟ ᱟᱹᱞᱩ ᱵᱷᱩᱡᱤᱭᱟᱹ ᱥᱟᱞᱟᱜ ᱟᱨ ᱪᱮᱫ ᱠᱚ ᱱᱟᱦᱟᱜ ᱵᱮᱱᱟᱣ ᱫᱟ ᱚᱱᱛᱮ᱾ ᱢᱟᱱᱮ ᱵᱷᱩᱡᱤᱭᱟᱹ ᱠᱟᱱᱟ᱾ ᱟᱴᱟ ᱪᱤᱯᱤ ᱞᱟᱹᱜᱤᱫ ᱦᱚᱸ᱾ ᱚᱠᱚᱭ ᱛᱤᱱᱟᱹᱜ ᱟᱴᱟ? ᱱᱤᱭᱟᱹ ᱛᱮᱜᱮ ᱵᱚᱱ ᱦᱩᱭᱩᱜᱼᱟ? ᱦᱮᱸ, ᱦᱮᱸ᱾ ᱪᱮᱫ ᱮᱢ ᱞᱟᱜᱟᱣ ᱛᱟᱢᱟ? ᱛᱷᱚᱲᱟ ᱜᱟᱱ ᱵᱩᱞᱩᱝ᱾ ᱱᱟᱥᱮᱱᱟᱜ ᱢᱤᱫ ᱪᱩᱴᱠᱤ᱾ ᱱᱟᱥᱮᱱᱟᱜ ᱢᱤᱫ ᱪᱩᱴᱠᱤ᱾ ᱟᱢ ᱥᱤᱯᱤᱭᱟ ᱛᱚ? ᱥᱤᱯᱤ᱾ ᱦᱮᱸ, ᱢᱟᱥᱮ᱾ ᱪᱟᱣᱞᱮ ᱨᱚᱲ᱾ ᱚᱠᱚᱨ? ᱪᱟᱣᱞᱮ? ᱠᱷᱤᱨ ᱠᱚ ᱤᱭᱟᱹ ᱠᱚ, ᱵᱷᱩᱡᱤᱭᱟᱹ ᱠᱚ ᱜᱷᱟᱱᱴᱟ ᱵᱟᱲᱟ ᱠᱮᱫᱟ᱾ ᱤᱥᱤᱱ ᱫᱚ ᱤᱥᱤᱱ ᱠᱟᱱ ᱛᱟᱭᱟ, ᱛᱤᱱᱟᱹᱜ ᱜᱟᱱ ᱵᱟᱝ ᱤᱥᱤᱱ ᱠᱟᱱᱟ, ᱱᱚᱜᱼᱚ ᱱᱚᱝᱠᱟ ᱟᱹᱰᱤ ᱢᱚᱡᱽ ᱧᱮᱞᱚᱜ ᱠᱟᱱᱟ, ᱧᱮᱞ ᱫᱚ ᱡᱚᱢ ᱨᱮ ᱟᱹᱰᱤ ᱥᱤᱵᱤᱞ ᱧᱮᱞᱚᱜ ᱠᱟᱱ ᱛᱟᱭᱟ᱾ ᱪᱚᱞᱚ ᱤᱥᱤᱱ ᱥᱟᱹᱛ ᱞᱮᱜᱮ, ᱟᱫᱚ ᱵᱚᱱ ᱧᱮᱞ ᱛᱟᱭᱟ ᱱᱟᱦᱟᱜ᱾ ᱚᱱᱟᱨᱮ ᱪᱷᱟᱠᱟᱣ ᱫᱟ᱾ ᱪᱮᱫᱟᱜ ᱵᱚᱞᱮᱢ ᱪᱷᱟᱠᱟᱣ ᱫᱟ ᱱᱚᱣᱟ ᱫᱚ? ᱱᱚᱣᱟ ᱫᱚ ᱢᱤᱫ ᱵᱟᱨ ᱠᱟᱛᱣᱟ ᱠᱚ ᱛᱟᱦᱮᱱᱟ᱾ ᱩᱱᱤ ᱞᱟᱹᱭ ᱫᱟ ᱜᱟᱹᱭᱟᱜ ᱩᱵ ᱠᱚ ᱛᱟᱦᱮᱱᱟ᱾ ᱜᱟᱹᱭᱟᱜ ᱩᱵ ᱠᱚ ᱛᱟᱦᱮᱱᱟ, ᱚᱱᱟ ᱠᱚ ᱪᱷᱟᱠᱟᱣ ᱫᱟ᱾ ᱡᱚᱵᱽᱨᱟ ᱠᱚ ᱛᱟᱦᱮᱱᱟ, ᱟᱫᱚ ᱪᱷᱟᱠᱟᱣ ᱞᱮᱠᱷᱟᱡ ᱫᱚ ᱚᱱᱟ ᱡᱚᱛᱚ ᱢᱟᱹᱭᱞᱟᱹ ᱱᱚᱣᱟ ᱨᱮ ᱤᱭᱟᱹ ᱪᱷᱟᱠᱟᱜᱼᱟ᱾ ᱱᱚᱜᱼᱚ ᱱᱚᱝᱠᱟ ᱪᱷᱟᱠᱟᱣ ᱠᱮᱫ ᱛᱟᱵᱚᱱᱟ ᱱᱚᱝᱠᱟ᱾ ᱦᱮᱸ, ᱢᱤᱫ ᱵᱟᱨ ᱡᱚᱵᱽᱨᱟ ᱠᱚ ᱛᱟᱦᱮᱱ ᱠᱷᱟᱱ ᱚᱱᱠᱟ ᱪᱷᱟᱠᱟᱣ ᱫᱚ ᱡᱟᱹᱨᱩᱲ ᱜᱮᱭᱟ᱾ ᱪᱷᱟᱠᱟᱣ ᱠᱮᱫ ᱛᱟᱵᱚᱱᱟ, ᱤᱱᱟᱹ ᱠᱟᱛᱮ ᱪᱮᱫ ᱞᱮᱠᱟ ᱞᱟᱦᱟ ᱥᱮᱫ ᱵᱮᱱᱟᱣ ᱫᱚ ᱚᱱᱟᱧ ᱧᱮᱞ᱾ ᱱᱚᱣᱟ ᱜᱮ ᱠᱷᱤᱨ ᱫᱚ ᱱᱚᱣᱟ ᱤᱥᱤᱱ ᱞᱟᱹᱜᱤᱫ ᱱᱚᱜᱼᱚ ᱱᱚᱣᱟ ᱨᱮ ᱵᱮᱱᱟᱣ ᱠᱟᱫᱟ ᱱᱚᱜᱼᱚᱭ᱾ ᱡᱟᱛᱮ ᱦᱟᱱᱛᱮ ᱱᱟᱜ ᱵᱷᱩᱡᱤ ᱫᱚ ᱤᱥᱤᱱᱚᱜ ᱠᱟᱱ ᱛᱟᱭᱟ ᱱᱚᱰᱮ, ᱚᱱᱮ ᱵᱚᱱ ᱧᱮᱞᱮᱫ ᱠᱟᱱᱟ, ᱚᱱᱟᱜᱮ ᱢᱚᱡᱽ ᱜᱮ ᱜᱷᱟᱱᱴᱟᱭᱮᱫᱟ, ᱜᱷᱟᱱᱴᱟ ᱤᱥᱤᱱ ᱫᱟᱭ ᱱᱚᱜᱼᱚᱭ᱾ ᱱᱤᱛᱚᱜ ᱫᱚ? ᱦᱮᱸ, ᱟᱹᱨᱩᱵ ᱠᱮᱫᱟᱹᱧ᱾ ᱠᱤᱥᱢᱤᱥ ᱞᱟᱜᱟᱣ ᱞᱟᱹᱜᱤᱫ ᱚᱱᱟ ᱨᱮ ᱵᱚᱱ ᱧᱮᱞᱮᱫ ᱠᱟᱱᱟ᱾ ᱠᱤᱥᱢᱤᱥ ᱞᱟᱜᱟᱣ ᱞᱮᱠᱷᱟᱡ ᱚᱱᱟ ᱠᱷᱤᱨ ᱨᱮ ᱡᱚᱢ ᱨᱮ ᱟᱹᱰᱤ ᱢᱚᱡᱽ ᱟᱹᱭᱠᱟᱹᱜᱼᱟ, ᱦᱟᱝ? ᱦᱮᱸ᱾ ᱟᱨ ᱪᱮᱫ ᱠᱚ ᱚᱱᱟᱢ ᱞᱟᱜᱟᱣᱟ? ᱠᱤᱥᱢᱤᱥ ᱮᱢ ᱞᱟᱜᱟᱣ ᱠᱮᱫᱟ, ᱤᱱᱟᱹ ᱠᱟᱛᱮ ᱪᱮᱫ ᱮᱢ ᱞᱟᱜᱟᱣᱟ? ᱟᱨ ᱚᱱᱟ ᱤᱭᱟᱹᱧ ᱞᱟᱜᱟᱣᱟ, ᱮᱞᱟᱪᱤᱧ ᱞᱟᱜᱟᱣᱟ ᱢᱚᱡᱽ ᱥᱚ ᱞᱟᱹᱜᱤᱫ᱾ ᱠᱟᱱᱟ? ᱚᱠᱟ ᱛᱤᱱᱟᱹᱜ ᱜᱟᱱ? ᱚᱱᱟ ᱪᱚᱴ ᱨᱮ ᱦᱮᱰᱮᱡ ᱠᱟᱱ ᱛᱤᱱᱟᱹᱜ ᱥᱤᱵᱤᱞ ᱧᱮᱞᱚᱜ ᱠᱟᱱ ᱛᱟᱦᱮᱸ, ᱦᱮᱰᱮᱡ ᱛᱮ ᱪᱮᱫ ᱞᱮᱠᱟ ᱢᱚᱡᱽ ᱧᱮᱞᱚᱜ ᱠᱟᱱ ᱛᱟᱦᱮᱸ᱾ ᱯᱩᱨᱟᱹ ᱥᱮᱛᱟᱜ ᱵᱮᱲᱟ ᱱᱤᱛᱚᱜ? ᱤᱥᱤᱱ ᱴᱷᱤᱠ ᱠᱟᱱᱟ᱾ ᱩᱱᱤ ᱜᱷᱟᱱᱴᱟᱣᱟᱜ ᱠᱟᱱ ᱛᱟᱦᱮᱸ ᱱᱤᱛᱚᱜ ᱫᱚ ᱵᱚᱞᱮ ᱛᱤᱱᱟᱹᱜ ᱜᱟᱱ ᱵᱟᱝ ᱤᱥᱤᱱ ᱠᱟᱱ ᱛᱟᱦᱮᱸ᱾ ᱤᱥᱤᱱ ᱴᱷᱤᱠ ᱠᱟᱱᱟ᱾ ᱤᱥᱤᱱ ᱴᱷᱤᱠ ᱠᱟᱱᱟ᱾ ᱱᱚᱜᱼᱚᱭ ᱤᱥᱤᱱᱚᱜ ᱠᱟᱱ ᱛᱟᱭᱟ, ᱟᱫᱚ ᱵᱚᱱ ᱧᱮᱞᱟ ᱱᱟᱜ ᱪᱮᱫ ᱞᱮᱠᱟ ᱤᱥᱤᱱ ᱠᱟᱛᱮ᱾ ᱛᱟᱭ ᱠᱟᱱᱟ, ᱤᱥᱤᱱ ᱴᱷᱤᱠ ᱠᱟᱱ ᱛᱟᱭᱟ ᱱᱟᱜ᱾ ᱟᱹᱰᱤ ᱪᱮᱦᱨᱟ ᱧᱮᱞᱚᱜ ᱠᱟᱱ ᱛᱟᱭᱟ, ᱪᱮᱫ ᱞᱮᱠᱟ ᱢᱚᱡᱽ ᱮ ᱜᱷᱟᱱᱴᱟᱭᱮᱫᱟ᱾ ᱠᱤᱥᱢᱤᱥ ᱠᱚ ᱧᱮᱞᱚᱜ ᱠᱟᱱ ᱛᱟᱭᱟ᱾ ᱟᱨ ᱪᱮᱫ ᱠᱚᱢ ᱞᱟᱜᱟᱣ ᱠᱟᱫᱟ? ᱮᱞᱟᱪᱤ ᱠᱚ, ᱮᱞᱟᱪᱤ ᱠᱚ ᱞᱟᱜᱟᱣ ᱠᱟᱫᱟ᱾ ᱥᱮᱱᱴ ᱜᱮ ᱥᱚ ᱠᱟᱱ ᱛᱟᱭᱟ, ᱟᱹᱰᱤ ᱢᱚᱡᱽ ᱤᱥᱤᱱ ᱠᱟᱱ ᱛᱟᱭᱟ ᱤᱥᱤᱱ ᱫᱚ᱾ ᱪᱚᱞᱚ ᱤᱥᱤᱱ ᱠᱟᱛᱮ ᱵᱚᱱ ᱧᱮᱞᱟ ᱱᱟᱜ᱾ ᱜᱟᱛᱮ ᱠᱚ, ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱣᱟ ᱠᱷᱤᱨ ᱫᱚ ᱤᱥᱤᱱᱮᱫ ᱠᱟᱱᱟ᱾ ᱛᱤᱱᱟᱹᱜ ᱢᱚᱡᱽ ᱱᱚᱜᱼᱚᱭ ᱧᱮᱞᱚᱜ ᱠᱟᱱ ᱛᱟᱭᱟ, ᱟᱹᱰᱤ ᱪᱮᱦᱨᱟ ᱧᱮᱞᱚᱜ ᱠᱟᱱᱟ ᱡᱚᱢ ᱞᱮᱠᱟ᱾ ᱤᱥᱤᱱ ᱨᱮᱰᱤᱭᱮᱱ ᱛᱤᱧᱟᱹ ᱱᱤᱛᱚᱜ ᱫᱚ᱾ ᱤᱥᱤᱱ ᱨᱮᱰᱤᱭᱮᱱ ᱛᱟᱭᱟ ᱱᱤᱛᱚᱜ ᱫᱚ᱾ ᱱᱚᱜᱼᱚᱭ ᱯᱷᱮᱰᱮᱫ ᱠᱟᱱᱟ, ᱱᱚᱜᱼᱚᱭ ᱵᱚᱱ ᱧᱮᱞᱮᱫ ᱠᱟᱱᱟ᱾ ᱤᱱᱟᱹ ᱠᱟᱛᱮ ᱟᱨᱦᱚᱸ ᱪᱮᱫ ᱠᱚ ᱤᱥᱤᱱ ᱫᱟ ᱞᱟᱦᱟ ᱥᱮᱫ ᱚᱱᱛᱮᱧ ᱧᱮᱞ ᱦᱚᱪᱚ ᱵᱚᱱᱟ᱾ ᱱᱚᱰᱮ ᱫᱚ ᱟᱴᱟᱭ ᱥᱤᱯᱤ ᱴᱷᱤᱠ ᱠᱟᱫᱟ ᱱᱚᱜᱼᱚᱭ᱾ ᱤᱱᱟᱹ ᱠᱟᱛᱮ ᱦᱟᱱᱮ ᱛᱟᱣᱟᱭ ᱪᱚᱸᱫᱟ ᱠᱮᱫᱟ᱾ ᱤᱱᱟᱹ ᱠᱟᱛᱮ ᱱᱚᱣᱟ ᱫᱚ ᱛᱷᱚᱲᱟ ᱜᱟᱱ ᱥᱤᱯᱤ ᱧᱚᱜ ᱠᱟᱛᱮ ᱵᱮᱱᱟᱣ ᱟᱵᱚᱱ ᱠᱟᱱᱟ᱾ ᱵᱟᱢ ᱥᱤᱯᱤ ᱠᱟᱛᱮ ᱫᱚ ᱵᱚᱞᱮ? ᱦᱳᱭ, ᱥᱤᱯᱤ ᱫᱚᱦᱲᱟ ᱞᱮᱠᱷᱟᱱ ᱛᱷᱚᱲᱟ ᱱᱚᱨᱚᱢ ᱧᱚᱜᱚᱜᱼᱟ᱾ ᱥᱤᱯᱤ ᱫᱚᱦᱲᱟ ᱦᱩᱭᱱᱟ ᱛᱷᱚᱲᱟ᱾ ᱟᱪᱪᱷᱟ, ᱱᱚᱜᱼᱚᱭ ᱥᱤᱯᱤᱭᱮᱫ ᱠᱟᱱ ᱛᱟᱵᱚᱱᱟ, ᱤᱱᱟᱹ ᱠᱟᱛᱮ ᱦᱟᱱᱛᱮᱱᱟᱜ ᱵᱮᱱᱟᱣᱟ᱾ ᱛᱤᱱᱟᱹᱜ ᱜᱩᱞᱟᱹᱴ ᱜᱩᱞᱟᱹᱴ ᱮ ᱵᱮᱱᱟᱣ ᱮᱫᱟ, ᱛᱤᱱᱟᱹᱜ ᱪᱮᱦᱨᱟ ᱪᱮᱦᱨᱟ ᱚᱱᱟᱧ ᱧᱮᱞ ᱦᱚᱪᱚ ᱵᱚᱱᱟ᱾ ᱜᱩᱞᱤ ᱵᱮᱱᱟᱣ ᱴᱷᱤᱠ ᱠᱮᱫᱟ, ᱛᱤᱱᱟᱹᱜ ᱜᱟᱱ ᱞᱮ ᱡᱚᱢᱟ ᱚᱱᱟ ᱦᱤᱥᱟᱹᱵ ᱛᱮ ᱜᱩᱞᱤᱭᱮᱫ ᱠᱟᱱ ᱛᱟᱞᱮᱭᱟ᱾ ᱤᱱᱟᱹ ᱠᱟᱛᱮ ᱦᱟᱱᱟ ᱦᱚᱸ ᱞᱚᱞᱚᱜ ᱠᱟᱱ ᱛᱟᱭᱟ, ᱱᱚᱜᱼᱚᱭ ᱛᱟᱣᱟ ᱢᱟᱭ ᱪᱚᱸᱫᱟ ᱴᱷᱤᱠ ᱠᱟᱜ, ᱡᱩᱞᱩᱜ ᱠᱟᱱ ᱛᱟᱭᱟ᱾ ᱤᱱᱟᱹ ᱠᱟᱛᱮ ᱵᱮᱱᱟᱣ ᱫᱟ ᱵᱮᱞᱱᱟ ᱨᱮ ᱱᱟᱦᱟᱜ ᱪᱮᱫ ᱞᱮᱠᱟᱭ ᱵᱮᱱᱟᱣᱟ ᱧᱮᱞ ᱦᱚᱪᱚ ᱯᱮᱭᱟᱹᱧ᱾ ᱛᱟᱭᱟ ᱠᱷᱤᱨ ᱵᱮᱱᱟᱣ ᱠᱚ ᱟᱨ ᱵᱷᱩᱡᱤᱭᱟ ᱠᱚ᱾ ᱱᱤᱛᱚᱜ ᱫᱚ ᱨᱩᱴᱤ ᱵᱮᱱᱟᱣᱮᱫ ᱠᱟᱱᱟ, ᱱᱚᱜᱼᱚᱭ ᱵᱚᱱ ᱧᱮᱞᱮᱫ ᱠᱟᱱᱟ᱾ ᱱᱚᱝᱠᱟ ᱵᱮᱱᱟᱜ ᱠᱟᱱ ᱛᱟᱭᱟ, ᱛᱤᱱᱟᱹᱜ ᱢᱚᱡᱽ᱾ ᱟᱹᱰᱤ ᱩᱥᱟᱹᱨᱟ ᱜᱮ ᱵᱮᱱᱟᱣ ᱫᱟᱲᱮᱭᱟᱜ ᱠᱟᱱ ᱛᱟᱞᱮᱭᱟ᱾ ᱱᱚᱜᱼᱚᱭ ᱱᱚᱝᱠᱟ ᱤᱥᱤᱱᱚᱜ ᱠᱟᱱ ᱛᱟᱭᱟ᱾ ᱛᱤᱱᱟᱹᱜ ᱢᱚᱡᱽ ᱮ ᱯᱷᱩᱞᱟᱹᱣ ᱦᱚᱪᱚᱭᱮᱫᱟ᱾ ᱯᱷᱩᱞᱟᱹᱣ ᱯᱷᱩᱞᱟᱹᱣ ᱯᱤᱴᱷᱟᱹ ᱟᱹᱰᱤ ᱢᱚᱡᱽ ᱥᱤᱵᱤᱞᱟ᱾ ᱚᱱᱠᱟᱭ ᱵᱮᱱᱟᱣ ᱫᱟ᱾ ᱛᱤᱱᱟᱹᱜ ᱢᱚᱡᱽ ᱯᱷᱩᱞᱟᱹᱣ ᱛᱟᱭᱟ, ᱦᱟᱸᱰᱮ ᱵᱚᱱ ᱧᱮᱞ ᱫᱟᱲᱮᱭᱟᱜ ᱠᱟᱱᱟ᱾ ᱚᱱᱠᱟ ᱤᱥᱤᱱᱚᱜ ᱠᱟᱱᱟ᱾ ᱤᱱᱟᱹ ᱠᱟᱛᱮ ᱚᱱᱟ ᱫᱚ ᱱᱚᱝᱠᱟ ᱚᱛᱟ ᱟᱹᱪᱩᱨ ᱫᱟ ᱢᱚᱡᱽ ᱜᱮ᱾ ᱤᱱᱟᱹ ᱠᱟᱛᱮ ᱚᱱᱟ ᱫᱚ ᱤᱥᱤᱱ ᱨᱮᱰᱤᱭᱮᱱ ᱛᱟᱭ ᱜᱮ᱾ ᱤᱱᱟᱹ ᱠᱟᱛᱮ ᱵᱮᱱᱟᱣ ᱠᱟᱛᱮ ᱱᱚᱣᱟ ᱫᱚ ᱦᱚᱴ ᱯᱚᱴ ᱨᱮ ᱫᱚᱦᱚᱭᱮᱫ ᱠᱟᱱᱟ᱾ ᱤᱱᱟᱹ ᱠᱟᱛᱮ ᱱᱚᱝᱠᱟ ᱨᱮ ᱠᱷᱟᱫᱽᱞᱮᱭᱮᱫ ᱠᱟᱱᱟ᱾ ᱟᱹᱰᱤ ᱢᱚᱡᱽ ᱜᱮ ᱤᱥᱤᱱ ᱠᱟᱱᱟ, ᱢᱤᱫ ᱜᱷᱟᱹᱲᱤᱡ ᱛᱮ ᱤᱥᱤᱱ ᱨᱮᱰᱤ ᱜᱚᱫᱚᱜᱼᱟ᱾ ᱤᱱᱟᱹ ᱠᱟᱛᱮ ᱪᱚᱞᱚ ᱦᱟᱸᱜ ᱡᱚᱢ ᱥᱮᱫ ᱵᱚᱱ ᱛᱮᱭᱟᱨᱤᱭᱟ, ᱚᱱᱛᱮ ᱵᱚᱱ ᱧᱮᱞᱟ ᱪᱮᱫᱟᱜ ᱥᱮ ᱵᱟᱝ ᱪᱮᱫ ᱞᱮᱠᱟ ᱠᱟᱫᱟ᱾ ᱨᱮᱸᱜᱮᱡ ᱤᱫᱤᱧ ᱠᱟᱱᱟ ᱠᱟᱡᱟᱠ ᱛᱮ᱾ ᱚᱠᱟᱨᱮᱢ ᱤᱥᱤᱱ ᱟᱠᱟᱫ ᱥᱮ ᱵᱟᱝ? ᱤᱥᱤᱱ ᱠᱤᱫᱟᱹᱧ᱾ ᱚᱠᱚᱨ ᱪᱮᱫ ᱠᱚᱢ ᱤᱥᱤᱱ ᱠᱟᱫᱟ? ᱨᱮᱰᱤ ᱠᱮᱫᱟᱢ? ᱚ, ᱱᱚᱜᱼᱚᱭ ᱫᱚ ᱯᱩᱸᱡᱟᱹᱢ ᱤᱥᱤᱱ ᱠᱟᱜ᱾ ᱟᱪᱪᱷᱟ, ᱤᱱᱟᱹ ᱠᱟᱛᱮ ᱱᱚᱣᱟ ᱫᱚ ᱠᱷᱤᱨ ᱱᱚᱰᱮᱢ ᱤᱥᱤᱱ ᱠᱟᱜ᱾ ᱟᱨ ᱱᱚᱣᱟ ᱨᱮᱫᱚ ᱪᱮᱫ ᱢᱮᱱᱟᱜᱼᱟ? ᱨᱩᱴᱤ᱾ ᱚ, ᱨᱩᱴᱤ, ᱦᱮᱸ᱾ ᱜᱟᱛᱮ ᱠᱚ, ᱱᱚᱜᱼᱚᱭ ᱯᱮ ᱧᱮᱞ ᱮᱫᱟ, ᱤᱥᱤᱱ ᱨᱮᱰᱤ ᱠᱮᱫᱟ᱾ ᱱᱤᱛᱚᱜ ᱫᱚ ᱪᱚᱞᱚ ᱡᱚᱢ ᱥᱮᱫ ᱵᱚᱱ ᱨᱮᱰᱤᱭᱟ ᱱᱤᱛᱚᱜ ᱫᱚ᱾ ᱢᱟ ᱞᱩᱭ ᱛᱟᱵᱚᱱ ᱢᱮ, ᱦᱮᱸ᱾ ᱞᱩ ᱵᱟᱲᱟ ᱠᱮᱫ ᱛᱟᱞᱮᱭᱟ᱾ ᱚᱠᱟᱨᱮ ᱞᱩ ᱠᱮᱫᱟᱢ? ᱞᱩ ᱠᱮᱫᱟᱹᱧ᱾ ᱚ, ᱱᱚᱜᱼᱚ ᱱᱚᱰᱮ᱾ ᱱᱚᱜᱼᱚᱭ ᱜᱟᱛᱮ ᱠᱚᱯᱮ ᱧᱮᱞ ᱮᱫᱟ, ᱟᱨ ᱵᱷᱩᱡᱤᱭᱟ ᱠᱚ, ᱠᱷᱤᱨ ᱠᱚ, ᱨᱩᱴᱤ ᱠᱚ ᱞᱟᱜᱟᱣ ᱴᱷᱤᱠ ᱠᱟᱫᱟ ᱱᱚᱜᱼᱚᱭ᱾ ᱪᱚᱞᱚ ᱛᱚᱵᱮ ᱱᱚᱣᱟ ᱞᱟᱜᱟᱣ ᱠᱟᱫᱟᱭ, ᱡᱚᱢ ᱞᱟᱹᱜᱤᱫ ᱵᱚᱱ ᱛᱚ ᱱᱤᱛᱚᱜ ᱫᱚ᱾ ᱴᱷᱤᱠ ᱠᱟᱜ ᱛᱟᱵᱚᱱᱟ, ᱟᱫᱚ ᱡᱚᱢ ᱞᱟᱹᱜᱤᱫ ᱱᱤᱛᱚᱜ ᱫᱚ᱾ ᱱᱚᱣᱟ ᱫᱚ ᱠᱟᱹᱴᱤᱡ ᱵᱤᱴᱤ ᱫᱚ ᱵᱟᱭ ᱦᱮᱡ ᱠᱟᱱᱟ, ᱩᱱᱤ ᱫᱚᱭ ᱡᱚᱢᱟ ᱱᱟᱦᱟᱜ᱾ ᱚᱱᱟ ᱫᱚ ᱤᱧᱟᱹᱜ ᱠᱟᱱᱟ, ᱱᱩᱭ ᱫᱚ ᱱᱩᱭ ᱢᱮᱰᱟᱢ ᱮ ᱡᱚᱢᱮ ᱠᱟᱱ ᱛᱤᱧᱟ᱾ ᱟᱫᱚ ᱪᱚᱞᱚ ᱡᱚᱢ ᱵᱟᱲᱟ ᱠᱟᱜ ᱜᱮᱞᱮ, ᱤᱱᱟᱹ ᱠᱟᱛᱮ ᱡᱚᱢ ᱠᱟᱛᱮ ᱜᱤᱛᱤᱡᱚᱜ ᱦᱩᱭᱩᱜᱼᱟ᱾ ᱛᱮᱦᱮᱧ ᱫᱚ ᱟᱹᱰᱤ ᱢᱚᱡᱽ ᱟᱭᱴᱮᱢ ᱤᱥᱤᱱ ᱠᱟᱱᱟ᱾ ᱛᱤᱱᱟᱹᱜ ᱥᱤᱵᱤᱞ ᱠᱟᱱᱟ ᱡᱚᱢ ᱞᱟᱜᱟ ᱞᱮᱜᱮ᱾ ᱵᱷᱩᱡᱤᱭᱟ ᱠᱚ ᱱᱚᱣᱟ ᱫᱚᱢᱮ ᱥᱤᱵᱤᱞ ᱜᱮ ᱵᱩᱡᱷᱟᱹᱣ ᱠᱟᱜ ᱛᱟᱞᱮᱭᱟ ᱱᱚᱣᱟ ᱦᱚᱸ᱾ ᱪᱚᱞᱚ ᱴᱷᱤᱠ ᱜᱮᱭᱟ, ᱡᱚᱢ ᱠᱟᱜ ᱞᱮᱜᱮ ᱞᱮ ᱛᱚᱵᱮ᱾